ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱠᱮᱱᱫᱩᱡᱷᱚᱨ ᱨᱮᱱᱟᱝ ᱢᱤᱫ, ᱡᱟᱦᱟᱸ ᱫᱚ ᱡᱤᱞᱟ ᱟᱹᱫᱤᱵᱟᱹᱥᱤ ᱥᱤᱠᱠᱷᱟ ᱥᱟᱫᱷᱚᱱ ᱠᱮᱱᱫᱨᱚ ᱠᱟᱱᱟ ᱟᱨ ᱡᱤᱞᱟ ᱯᱨᱚᱥᱟᱥᱚᱱᱟᱜ ᱠᱮᱱᱫᱩᱡᱷᱚᱨ, ᱟᱨ ᱱᱚᱣᱟ ᱫᱚ ᱡᱚᱱᱚᱡᱟᱛᱤ ᱥᱟᱫᱷᱚᱱ ᱠᱮᱱᱫᱨᱚ ᱠᱮᱱᱫᱩᱡᱷᱚᱨ ᱢᱮᱱᱛᱮ ᱠᱚ ᱢᱮᱛᱟᱜᱟᱜ ᱠᱟᱱᱟ᱾ ᱟᱨ ᱱᱚᱣᱟ ᱜᱮᱵᱚ ᱧᱮᱞᱟ, ᱱᱚᱣᱟ ᱵᱷᱤᱛᱤᱨ ᱨᱮ ᱪᱮᱫ ᱞᱮᱠᱟ ᱢᱮᱱᱟᱜᱼᱟ, ᱪᱮᱫ ᱪᱮᱫ ᱢᱮᱱᱟᱜᱼᱟ, ᱟᱨ ᱱᱚᱰᱮ ᱪᱮᱫ ᱞᱮᱠᱟ ᱠᱚ ᱫᱚᱦᱚ ᱟᱠᱟᱫᱼᱟ, ᱡᱚᱱᱚᱡᱟᱛᱤ ᱥᱟᱫᱷᱚᱱ ᱠᱮᱱᱫᱨᱚ ᱨᱮ ᱪᱮᱫ ᱪᱮᱫ ᱠᱚ ᱫᱚᱦᱚ ᱟᱠᱟᱫᱼᱟ, ᱚᱱᱟ ᱠᱚᱵᱚ ᱧᱮᱞᱟ᱾ ᱫᱮᱞᱟ ᱵᱚᱱ ᱛᱚᱵᱮ ᱵᱷᱤᱛᱤᱨ ᱥᱮᱫ ᱜᱮ᱾ ᱱᱚᱰᱮ ᱱᱤᱛᱚᱜ ᱜᱚᱢᱠᱮ ᱟᱵᱚ ᱥᱟᱞᱟᱜ ᱢᱮᱱᱟᱜ ᱟᱠᱟᱫ ᱠᱤᱱᱟ, ᱡᱟᱦᱟᱸ ᱱᱚᱣᱟ ᱡᱚᱱᱚᱡᱟᱛᱤ ᱥᱟᱫᱷᱚᱱ ᱠᱮᱱᱫᱨᱚ ᱨᱮᱱ ᱢᱤᱫ ᱜᱚᱢᱠᱮ, ᱡᱟᱦᱟᱸ ᱫᱚ ᱱᱚᱰᱮ ᱫᱟᱭᱤᱛᱛᱚ ᱨᱮ ᱢᱮᱱᱟᱜ ᱠᱤᱱᱟ ᱯᱟᱞᱮᱫ᱾ ᱟᱹᱠᱤᱱ ᱵᱚ ᱠᱩᱞᱤ ᱠᱤᱱᱟ ᱟᱹᱠᱤᱱᱟᱜ ᱩᱯᱨᱩᱢ ᱟᱨ ᱱᱚᱣᱟ ᱡᱚᱱᱚᱡᱟᱛᱤ ᱥᱟᱫᱷᱚᱱ ᱠᱮᱱᱫᱨᱚ ᱤᱫᱤ ᱠᱟᱛᱮᱫ ᱟᱹᱠᱤᱱ ᱴᱷᱮᱱ ᱠᱷᱚᱱ ᱵᱚ ᱵᱟᱲᱟᱭᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱥᱩᱱᱤᱞ ᱠᱩᱢᱟᱨ ᱥᱟᱢᱟᱞ᱾ ᱟᱨ ᱟᱹᱞᱤᱧ ᱫᱚ MLE ᱦᱚ ᱴᱤᱪᱟᱨ ᱢᱮᱱᱟᱜ ᱞᱤᱧᱟᱹ ᱱᱚᱣᱟ ᱢᱟᱦᱟᱫᱮᱣᱡᱤᱰᱟ ᱯᱚᱧᱪᱟᱭᱮᱛ ᱨᱮᱭᱟᱜ ᱨᱚᱛᱷᱚᱢᱟᱨᱟ ᱥᱠᱩᱞ ᱨᱮ᱾ ᱟᱪᱪᱷᱟ, ᱱᱚᱣᱟ ᱡᱚᱱᱚᱡᱟᱛᱤ ᱥᱟᱫᱷᱚᱱ ᱠᱮᱱᱫᱨᱚ ᱡᱟᱦᱟᱸ ᱢᱮᱱᱟᱜᱼᱟ, ᱱᱚᱰᱮ ᱨᱮᱫᱚ ᱪᱮᱫ ᱞᱮᱠᱟ ᱵᱤᱱ ᱛᱟᱦᱮᱱ ᱠᱟᱱᱟ ᱵᱤᱱ? ᱱᱚᱰᱮ ᱫᱚ ᱟᱹᱞᱤᱧ ᱫᱚ ᱚᱱᱠᱟ ᱵᱚ ᱞᱟᱹᱭ ᱨᱮᱫᱚ ᱠᱮᱣᱚᱱᱡᱷᱚᱨ ᱨᱮ ᱡᱮᱦᱮᱛᱩ ᱟᱵᱚ ᱵᱚᱦᱩᱵᱷᱟᱥᱤ ᱥᱤᱠᱠᱷᱟ ᱡᱮ ᱢᱩᱞᱴᱤᱞᱤᱝᱜᱩᱣᱟᱞ ᱮᱡᱩᱠᱮᱥᱚᱱ ᱛᱤᱱᱴᱤ ᱞᱮᱝᱜᱩᱭᱮᱡᱽ ᱮ ᱪᱟᱹᱞᱩ ᱟᱠᱟᱱᱟ, ᱦᱳᱭ᱾ ᱦᱚ, ᱥᱟᱱᱛᱟᱲ ᱟᱨ ᱡᱩᱣᱟᱝᱜᱚ᱾ ᱛᱚ ᱟᱹᱞᱤᱧ ᱥᱯᱮᱥᱟᱞᱤ ᱦᱚ, ᱥᱟᱱᱛᱟᱲ ᱟᱨ ᱡᱩᱣᱟᱝ ᱵᱷᱟᱥᱟ ᱞᱤᱧ ᱵᱟᱲᱟᱭᱟ, ᱚᱱᱟ ᱢᱮᱱᱛᱮ ᱟᱹᱞᱤᱧ ᱱᱚᱰᱮ ᱫᱚ ᱱᱤᱛᱚᱜ ᱟᱵᱚ ᱱᱚᱣᱟ ᱡᱚᱱᱚᱡᱟᱛᱤ ᱥᱟᱫᱷᱚᱱᱟ ᱠᱮᱱᱫᱨᱚ ᱨᱮᱱ ᱠᱮᱭᱟᱨᱴᱮᱠᱟᱨ ᱟᱨ ᱴᱨᱮᱱᱟᱨ ᱦᱤᱥᱟᱹᱵ ᱛᱮ ᱢᱮᱱᱟᱜ ᱞᱤᱧᱟ ᱱᱚᱰᱮ᱾ ᱟᱪᱪᱷᱟ, ᱟᱪᱪᱷᱟ, ᱱᱚᱰᱮ ᱡᱚ ᱴᱨᱮᱱᱟᱨ ᱫᱚ ᱪᱮᱫ ᱞᱮᱠᱟ ᱴᱨᱮᱱᱟᱨ, ᱪᱮᱫ ᱠᱚᱵᱤᱱ ᱴᱨᱮᱱᱤᱝ ᱮᱢᱟ ᱠᱚ ᱠᱟᱱᱟ? ᱱᱚᱰᱮ ᱱᱤᱛᱚᱜ ᱫᱚ ᱟᱵᱚ MLE teacher ᱠᱚ ᱟᱨ ᱚᱝᱜᱚᱱᱵᱟᱲᱤ ᱣᱟᱨᱠᱟᱨ ᱠᱚ ᱱᱮᱠᱥᱴ ᱴᱟᱭᱤᱢ ᱱᱚᱰᱮ ᱤᱭᱟᱹᱵᱚᱜᱼᱟ, ᱟᱵᱚ ᱚᱝᱜᱚᱱᱵᱟᱲᱤ ᱣᱟᱨᱠᱟᱨ ᱠᱚᱣᱟᱜ᱾ ᱟᱨ ᱚᱱᱟ ᱥᱟᱞᱟᱜ ᱦᱤᱡᱩᱜ ᱠᱟᱱᱟ ᱠᱚ ᱡᱚᱛᱚ ᱥᱟᱺᱜᱤᱧ ᱥᱟᱺᱜᱤᱧ ᱨᱮᱱ ᱡᱚᱛᱚ ᱦᱚᱲ ᱠᱚ, ᱢᱚᱛᱞᱚᱵ ᱪᱮᱫ ᱞᱮᱠᱟ ᱚᱯᱷᱤᱥᱟᱨ ᱠᱚ ᱥᱟᱺᱜᱤᱧ ᱥᱟᱺᱜᱤᱧ ᱠᱷᱚᱱ ᱠᱚ ᱦᱤᱡᱩᱜ ᱠᱟᱱᱟ᱾ ᱩᱱᱠᱩ ᱞᱮ ᱴᱨᱮᱱᱤᱝ ᱞᱮ ᱮᱢᱟ ᱠᱚ ᱠᱟᱱᱟ ᱱᱚᱰᱮ᱾ ᱱᱚᱣᱟ ᱟᱵᱚ ᱢᱟᱱᱮ ᱥᱚᱝᱥᱠᱨᱤᱛᱤ ᱯᱚᱨᱚᱢᱯᱚᱨᱟ ᱨᱮᱭᱟᱜ ᱥᱟᱢᱟᱱ ᱪᱮᱫ ᱞᱮᱠᱟ ᱥᱠᱩᱞ ᱨᱮ ᱤᱭᱩᱴᱤᱞᱟᱭᱤᱡᱽ ᱮᱜᱼᱟ, ᱚᱱᱟ ᱞᱮ ᱵᱩᱡᱷᱟᱹᱣ ᱟᱠᱚ ᱠᱟᱱᱟ ᱱᱚᱰᱮ᱾ ᱟᱪᱪᱷᱟ, ᱱᱚᱰᱮ ᱢᱟ ᱟᱹᱰᱤ ᱜᱟᱱ ᱟᱵᱚᱣᱟᱜ ᱥᱚᱝᱥᱠᱨᱤᱛᱤ ᱯᱚᱨᱚᱢᱯᱚᱨᱟ ᱨᱮᱱᱟᱝ ᱥᱟᱢᱟᱱ ᱠᱚ ᱢᱮᱱᱟᱜᱼᱟ᱾ ᱱᱚᱣᱟ ᱠᱚᱫᱚ ᱪᱮᱫ ᱞᱮᱠᱟ ᱯᱮ ᱮᱠᱟᱴᱷᱟ ᱠᱮᱜᱼᱟ ᱪᱮ ᱪᱮᱫ ᱞᱮᱠᱟ ᱱᱚᱣᱟ ᱠᱚᱨᱮᱱᱟᱜ ᱠᱟᱛᱷᱟ? ᱱᱚᱣᱟ ᱡᱚᱱᱚᱡᱟᱛᱤ ᱥᱟᱫᱷᱚᱱᱟ ᱠᱮᱱᱫᱨᱚ ᱫᱚ ᱛᱮᱦᱮᱧ ᱵᱚ ᱧᱮᱞᱮᱜᱼᱟ ᱱᱚᱰᱮ, ᱱᱚᱣᱟ ᱨᱮᱭᱟᱜ ᱥᱯᱮᱥᱟᱞ thanks ᱫᱚ ᱠᱮᱣᱚᱱᱡᱷᱚᱨ ᱨᱮᱱ ᱡᱚᱛᱚ ᱥᱟᱱᱛᱟᱲ ᱟᱨ ᱦᱚᱲ ᱟᱨ ᱡᱩᱣᱟᱝ ᱴᱤᱪᱟᱨ ᱠᱚᱣᱟᱜ ᱱᱚᱣᱟ ᱫᱚ ᱚᱵᱚᱫᱟᱱ ᱠᱟᱱᱟ᱾ ᱱᱚᱣᱟ ᱡᱚᱛᱚ ᱠᱟᱞᱮᱠᱥᱚᱱ ᱢᱮᱴᱮᱨᱤᱭᱟᱞ ᱠᱟᱱᱟ ᱱᱚᱣᱟ ᱫᱚ᱾ ᱠᱟᱞᱮᱠᱥᱚᱱ ᱢᱮᱴᱮᱨᱤᱭᱟᱞ ᱠᱟᱱᱟ᱾ ᱦᱳᱭ᱾ ᱡᱟᱦᱟᱸ ᱜᱮ ᱡᱚᱱᱚᱡᱟᱛᱤ ᱧᱮᱞᱚᱜ, ᱡᱚᱱᱚᱡᱟᱛᱤ ᱠᱚᱣᱟᱜ ᱡᱚ ᱢᱟᱱᱮ ᱡᱤᱱᱤᱥ ᱯᱚᱛᱨᱚ ᱧᱮᱞᱚᱜ ᱠᱟᱱᱟ, ᱱᱚᱣᱟ ᱠᱚᱫᱚ ᱠᱟᱞᱮᱠᱥᱚᱱ ᱟᱠᱟᱱᱟ ᱡᱚᱛᱚ? ᱱᱚᱣᱟ ᱡᱚᱛᱚ ᱞᱮ ᱠᱟᱞᱮᱠᱥᱚᱱ ᱟᱠᱟᱫᱼᱟ᱾ ᱟᱪᱪᱷᱟ, ᱚᱱᱟ ᱠᱚᱫᱚ ᱪᱮᱫ ᱞᱟᱹᱜᱤᱫ ᱢᱮᱱᱟᱜᱼᱟ, ᱢᱟᱥᱮ ᱞᱟᱹᱭ ᱵᱤᱱ? ᱚᱱᱟ ᱢᱮᱱᱟᱜᱼᱟ, ᱪᱮᱫ ᱵᱚ ᱢᱮᱱᱟ, ᱢᱟᱱᱮ ᱟᱵᱚᱣᱟᱜ ᱯᱩᱨᱵᱚ ᱯᱩᱨᱩᱥ ᱨᱮᱭᱟᱜ ᱡᱚᱛᱚ ᱟᱭᱴᱮᱢ, ᱢᱟᱱᱮ ᱡᱚ ᱟᱵᱚ ᱥᱚᱝᱥᱠᱨᱤᱛᱤ ᱯᱚᱨᱚᱢᱯᱚᱨᱟ ᱨᱮᱭᱟᱜ ᱥᱟᱢᱟᱱ ᱠᱚ ᱛᱟᱦᱮᱸ ᱞᱮᱱᱟ, ᱮᱱᱟ ᱫᱷᱤᱨᱮ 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 ᱟᱫᱚᱜ ᱠᱟᱱᱟ᱾ ᱚᱱᱟ ᱢᱮᱱᱛᱮ ᱚᱱᱟ ᱱᱚᱰᱮ ᱥᱟᱶᱛᱟ ᱠᱟᱛᱮ ᱵᱚ ᱨᱤᱠᱟᱹ, ᱢᱟᱱᱮ ᱫᱚᱦᱚ ᱠᱟᱜᱼᱟ᱾ ᱚᱱᱟ ᱞᱚ ᱱᱮᱠᱥᱴ ᱡᱮᱱᱟᱨᱮᱥᱚᱱ ᱡᱟᱦᱟᱸ ᱠᱚ ᱦᱤᱡᱩᱜ ᱠᱟᱱᱟ, ᱤᱱᱠᱩ ᱚᱱᱟ ᱟᱵᱚ ᱫᱚ ᱩᱫᱩᱜ ᱟᱠᱚ ᱪᱮ ᱟᱞᱮ ᱯᱩᱨᱵᱚ ᱯᱩᱨᱩᱥ ᱫᱚ ᱱᱚᱝᱠᱟ ᱱᱚᱝᱠᱟᱱᱟᱜ ᱛᱟᱦᱮᱸ ᱠᱟᱱᱟ ᱢᱮᱱᱛᱮ᱾ ᱟᱪᱪᱷᱟ, ᱢᱟᱱᱮ ᱡᱟᱦᱟᱸ ᱵᱟᱹᱭ ᱵᱟᱹᱭ ᱛᱮ ᱟᱫᱚᱜ ᱠᱟᱱᱟ, ᱱᱚᱣᱟ ᱠᱚᱜᱮ ᱥᱚᱝᱜᱨᱚᱦᱚ ᱠᱟᱛᱮ ᱱᱚᱰᱮ ᱫᱚᱦᱚᱜ ᱠᱟᱱᱟ? ᱦᱳᱭ᱾ ᱟᱪᱪᱷᱟ, ᱱᱚᱣᱟ ᱠᱚ ᱪᱮᱛᱟᱱ ᱨᱮ ᱪᱮᱫ ᱴᱨᱮᱱᱤᱝ ᱵᱚ ᱮᱢᱟ ᱠᱚ ᱠᱟᱱᱟ ᱪᱮ ᱪᱮᱫ ᱞᱮᱠᱟ? ᱟᱹᱵᱤᱱ ᱡᱩᱫᱤ ᱠᱟᱹᱴᱤᱡ ᱵᱷᱤᱛᱤᱨ ᱵᱚ ᱪᱟᱞᱟᱜᱼᱟ, ᱚᱱᱠᱟ ᱫᱚᱧ ᱞᱟᱹᱭ ᱟᱵᱮᱱᱟ ᱪᱮᱫ ᱪᱮᱫ ᱫᱮᱞᱟ ᱵᱚ, ᱫᱮᱞᱟ ᱵᱚ, ᱫᱮᱞᱟ ᱵᱚ᱾ ᱱᱚᱰᱮ ᱡᱟᱦᱟᱸ ᱵᱮᱱ ᱧᱮᱞ ᱫᱟᱲᱮᱭᱟᱜ ᱠᱟᱱᱟ, ᱱᱚᱣᱟ ᱚᱲᱟᱜ ᱵᱷᱤᱛᱤᱨ ᱨᱮ ᱢᱤᱫᱴᱟᱝ ᱯᱚᱨᱮ ᱢᱤᱫᱴᱟᱝ ᱥᱟᱢᱟᱱ ᱢᱮᱱᱟᱜᱼᱟ, ᱡᱟᱦᱟᱸ ᱫᱚ ᱟᱵᱚ ᱟᱹᱫᱤᱵᱟᱹᱥᱤ ᱚᱲᱟᱜ ᱨᱮ ᱛᱟᱦᱮᱱ ᱠᱟᱱᱟ᱾ ᱟᱭᱢᱟ ᱟᱹᱫᱤᱵᱟᱹᱥᱤᱭᱟᱜ ᱱᱚᱰᱮ ᱡᱤᱱᱤᱥ ᱯᱚᱛᱨᱚ ᱡᱟᱦᱟᱸ ᱟᱵᱚ ᱥᱟᱝᱥᱠᱨᱤᱛᱤᱠᱚ ᱵᱷᱟᱵᱽ ᱨᱮᱵᱚ ᱤᱭᱩᱡᱽ ᱮᱜᱼᱟ, ᱚᱱᱟ ᱠᱚ ᱡᱮᱛᱮ ᱢᱮᱱᱟᱜᱼᱟ᱾ ᱟᱨ ᱚᱱᱟ ᱠᱚ ᱠᱩᱞᱤ ᱠᱤᱱᱟ ᱜᱚᱢᱠᱮ ᱛᱟᱹᱠᱤᱱ ᱫᱚ, ᱱᱚᱣᱟ ᱠᱚ ᱫᱚᱦᱚ ᱨᱮᱱᱟᱜ ᱠᱟᱨᱚᱱ ᱪᱮᱫ ᱠᱟᱱᱟ ᱢᱮᱱᱛᱮ? ᱟᱪᱪᱷᱟ ᱜᱚᱢᱠᱮ, ᱢᱟᱥᱮ ᱞᱟᱹᱭ ᱵᱤᱱ, ᱱᱚᱣᱟ ᱠᱚ ᱪᱮᱫ? ᱱᱚᱜᱼᱚ ᱱᱚᱣᱟ ᱵᱚᱱ ᱧᱮᱞᱟ, ᱱᱚᱣᱟ ᱫᱚ ᱦᱟᱺᱰᱤ ᱪᱟᱞᱟ ᱠᱟᱱᱟ᱾ ᱟᱨᱮ ᱟᱵᱚᱨᱮᱱ, ᱢᱚᱛᱞᱚᱵ ᱟᱵᱚᱨᱮᱱ ᱡᱚ ᱦᱩᱰᱤᱧ ᱦᱩᱰᱤᱧ ᱜᱤᱫᱽᱨᱟᱹ ᱠᱚ ᱱᱚᱣᱟ ᱵᱤᱥᱚᱭ ᱛᱮ ᱟᱵᱚ ᱵᱚ ᱢᱟᱱᱮ ᱚᱞ ᱯᱟᱲᱦᱟᱣ ᱦᱚᱪᱚ ᱠᱚ ᱠᱟᱱᱟ᱾ ᱱᱚᱣᱟ ᱵᱤᱥᱚᱭ ᱛᱮ, ᱱᱚᱣᱟ ᱤᱫᱤ ᱠᱟᱛᱮ ᱪᱮᱫ ᱞᱮᱠᱟ ᱪᱮ ᱟᱵᱚ, ᱯᱷᱚᱨ ᱮᱠᱡᱟᱢᱯᱚᱞ ᱢᱤᱫᱴᱤᱡ ᱞᱤᱧ ᱤᱫᱤᱭᱟ, ᱱᱚᱣᱟ ᱫᱚ ᱪᱟᱞᱟ ᱠᱚ ᱢᱮᱱ ᱠᱟᱱᱟ᱾ ᱟᱵᱚ ᱦᱚ ᱥᱟᱱᱛᱟᱲ ᱟᱨ ᱡᱩᱣᱟᱝ ᱵᱷᱟᱥᱟ ᱨᱮ ᱪᱮᱫ ᱦᱩᱭᱩᱜ ᱠᱟᱱᱟ ᱪᱮ, ᱟᱠᱚ ᱡᱮᱦᱮᱛᱩ ᱟᱠᱚ ᱚᱲᱟᱜ ᱨᱮ ᱟᱠᱚ ᱱᱤᱡᱮᱨ ᱢᱟᱛᱨᱤᱵᱷᱟᱥᱟ ᱟᱲᱟᱝ ᱛᱮᱠᱚ ᱚᱞ, ᱢᱟᱱᱮ ᱜᱟᱞᱢᱟᱨᱟᱣ ᱠᱟᱱᱟ᱾ ᱛᱚ ᱟᱠᱚ ᱪᱮᱫ ᱦᱩᱭᱩᱜ ᱠᱟᱱᱟ ᱱᱚᱣᱟ, ᱟᱠᱚ ᱫᱚ ᱩᱲᱤᱭᱟᱹ ᱫᱚ ᱵᱟᱠᱚ ᱞᱟᱹᱭ ᱫᱟᱲᱮᱭᱟᱜᱼᱟ᱾ ᱚᱱᱟ ᱢᱮᱱᱛᱮ ᱱᱩᱠᱩ ᱪᱮᱫ ᱠᱚ ᱪᱤᱠᱟᱹᱭ ᱠᱟᱱᱟ ᱪᱮ, ᱟᱞᱮ ᱱᱚᱣᱟ ᱞᱮ ᱩᱫᱩᱜ ᱟᱠᱚ ᱠᱟᱱᱟ, ᱱᱚᱣᱟ ᱫᱚ ᱪᱤᱠᱟᱹᱱᱟᱜ ᱠᱟᱱᱟ, ᱪᱮᱫ ᱠᱟᱱᱟ? ᱟᱞᱮ ᱟᱠᱚ ᱞᱮ ᱢᱮᱛᱟ ᱠᱚ ᱠᱟᱱᱟ, ᱟᱠᱚ ᱢᱮᱱ ᱫᱟᱠᱚ ᱵᱟᱝ, ᱱᱚᱣᱟ ᱫᱚ ᱪᱟᱞᱟ ᱠᱟᱱᱟ᱾ ᱥᱟᱱᱛᱟᱲ ᱛᱮ ᱦᱳᱭ, ᱦᱚ ᱛᱮ ᱟᱨ ᱡᱩᱣᱟᱝ ᱛᱮ ᱟᱠᱚ ᱪᱟᱞᱟ ᱟᱠᱚ ᱜᱮ᱾ ᱛᱚ ᱡᱚᱠᱷᱚᱡ ᱥᱟᱱᱛᱟᱲ ᱛᱮ ᱯᱩᱨᱟᱹ ᱠᱟᱞᱤᱝ ᱠᱟᱡᱽ ᱫᱤᱭᱮ, ᱦᱚ ᱞᱤᱝ ᱠᱟᱡᱽ ᱤᱭᱮ, ᱱᱮᱱᱟ ᱫᱚ ᱪᱟᱞᱟ ᱛᱟᱱᱟ᱾ ᱢᱮᱱᱫᱚ ᱪᱟᱞᱟ ᱛᱟᱱ ᱨᱮᱫᱚ ᱱᱮᱱ ᱪᱟᱞᱟ ᱢᱟᱫᱽᱫᱷᱚᱢ ᱛᱮ ᱟᱵᱚ ᱦᱚᱱ ᱠᱚ ᱪᱮᱫ ᱞᱮᱠᱟ ᱵᱚ ᱯᱟᱲᱦᱟᱣ ᱠᱚᱣᱟ᱾ ᱟᱵᱚᱱᱟᱜ ᱱᱮᱱᱟ ᱵᱚ ᱫᱩᱵᱮ ᱤᱭᱟᱹ ᱢᱮᱱᱰᱚ ᱦᱚᱱ, ᱢᱮᱱᱰᱚ ᱡᱮᱦᱮᱛᱩ ᱥᱠᱩᱞᱮ ᱦᱤᱡᱩᱜ ᱛᱟᱦᱮᱱᱟ, ᱱᱟᱢᱟ ᱱᱟᱢᱟ ᱦᱚᱱ ᱩᱲᱤᱭᱟᱹ ᱛᱮ ᱵᱩᱜᱤ ᱛᱮ ᱠᱟᱭ ᱮᱛᱚ ᱟᱠᱟᱫᱟ᱾ ᱮᱱᱫᱚ ᱪᱮᱱᱟ ᱦᱚᱵᱟ ᱛᱟᱦᱮᱱᱟ ᱠᱟᱭ ᱠᱟᱡᱽ ᱤᱫᱤᱭᱮ᱾ ᱮᱱᱫᱚ ᱱᱮᱱᱟ ᱡᱩᱫᱤ ᱵᱚ ᱫᱩᱵᱮ ᱤᱭᱟᱹ, ᱱᱮᱱᱟ ᱪᱮᱱᱟ ᱪᱤᱠᱤᱭᱟ ᱢᱮᱱ, ᱪᱮᱱᱟ ᱵᱚ ᱪᱤᱠᱤᱭᱟ ᱢᱮᱱ ᱠᱮᱨ ᱫᱚ, ᱟᱭ ᱠᱟᱡᱽ ᱤᱫᱤᱭᱮ ᱠᱟᱜᱮ᱾ ᱱᱮᱱᱟ ᱫᱚ ᱪᱟᱞᱟ ᱛᱟᱱᱟ, ᱪᱟᱞᱟ ᱨᱮ ᱰᱤᱭᱮᱝ ᱠᱚ ᱪᱟᱞᱟᱭᱟ, ᱰᱤᱭᱮᱝ ᱪᱟᱞᱟ ᱠᱟᱛᱮ ᱱᱩᱭ ᱠᱚ ᱧᱟ ᱵᱟᱯᱟ ᱢᱟ ᱛᱟᱠᱚ ᱠᱚ ᱢᱮᱱᱮᱭᱟ᱾ ᱛᱚ ᱮᱱᱮ ᱱᱟ ᱡᱩᱫᱤ ᱠᱟᱡᱤ ᱠᱤᱰᱟᱜᱼᱟ, ᱟᱭᱟᱜ ᱠᱚᱛᱷᱚᱱ ᱫᱚᱠᱷᱚᱛᱟ ᱵᱨᱩᱫᱷᱤ ᱦᱚᱵᱟᱭᱮᱱᱟ᱾ ᱮᱱ ᱪᱮᱱᱟᱢ ᱪᱤᱱᱛᱟᱹᱝ ᱮᱱᱟ ᱥᱮ ᱥᱮᱱᱮᱱᱟ ᱵᱷᱟᱥᱟ ᱨᱮ, ᱮᱱ ᱪᱮᱱᱟᱢ ᱯᱚᱨᱤᱵᱮᱥᱚ᱾ ᱟᱛᱟ ᱠᱟᱡᱤ ᱯᱮᱫᱟ ᱮᱱᱟ ᱫᱚ ᱪᱮᱱᱟ ᱛᱮ ᱵᱟᱭᱚᱜ ᱛᱟᱱᱟ? ᱦᱚᱱ ᱠᱟᱡᱤ ᱟᱨᱟᱢ ᱥᱮ ᱠᱟᱜᱮ ᱥᱟᱨ ᱮᱱᱟ ᱫᱚ ᱢᱟᱫ ᱛᱮ ᱵᱟᱭᱮ ᱠᱟᱱᱟ᱾ ᱚᱠᱚᱭ ᱵᱟᱭᱮ? ᱠᱟᱜᱮ ᱰᱚᱢ ᱵᱟᱭᱮ᱾ ᱮᱱᱟ ᱪᱟᱵᱟᱭᱮᱱᱟ᱾ ᱮᱱᱪᱮᱱᱟᱜ ᱜᱚᱬᱤᱛᱚ ᱮᱱᱛᱮ ᱪᱮᱱᱟᱜ ᱵᱩᱡᱽ ᱜᱮᱭᱟ? ᱜᱚᱬᱤᱛᱚ ᱫᱚ ᱱᱮᱱᱟ, ᱱᱮ ᱱᱮᱯᱟᱭ ᱛᱮ ᱧᱮᱞ ᱯᱮ, ᱱᱮᱱᱟ ᱫᱚ ᱛᱨᱤᱵᱷᱩᱡᱚ ᱞᱮᱠᱟ ᱞᱚᱜ ᱛᱟᱱᱟ, ᱱᱮᱱᱟ ᱫᱚ ᱛᱨᱤᱵᱷᱩᱡᱚ ᱠᱚ ᱢᱮᱛᱟᱜᱼᱟ᱾ ᱱᱮᱠᱮᱱᱟᱜ ᱠᱳᱱᱳ ᱟᱯᱤᱭᱟᱹ ᱠᱚᱬ ᱛᱟᱭ ᱜᱟᱱᱚᱜᱼᱟ, ᱮᱱᱟ ᱫᱚ ᱛᱨᱤᱵᱷᱩᱡᱚ ᱠᱚ ᱢᱮᱛᱟᱜᱼᱟ᱾ ᱮᱱᱛᱮ ᱱᱮᱠᱟ ᱵᱚ ᱩᱞᱴᱟᱹᱣ ᱛᱟᱨ ᱨᱮᱫᱚ ᱱᱮᱱᱟ ᱫᱚ ᱠᱚᱬ ᱞᱮᱠᱟ ᱞᱚᱜ ᱛᱟᱱᱟ, ᱛᱚ ᱱᱚᱣᱟ ᱫᱚ ᱠᱚᱬ ᱠᱚ ᱢᱮᱛᱟᱜᱼᱟ᱾ ᱱᱤᱠᱤᱱᱟᱜ ᱚᱸᱰᱮ ᱪᱤᱠᱤᱱᱟᱜ ᱪᱤᱠᱤᱱᱟᱜ ᱟᱯᱮ ᱚᱲᱟᱜ ᱨᱮ ᱢᱮᱱᱟᱜᱼᱟ ᱢᱮᱱᱛᱮ ᱩᱫᱩᱵᱮ ᱠᱚᱨᱮ ᱟᱠᱚ ᱟᱨᱟᱢ ᱥᱮ ᱠᱚ ᱠᱟᱡᱽ ᱤᱫᱤᱭᱮᱫᱼᱟ᱾ ᱟᱞᱮ ᱚᱲᱟᱜ ᱨᱮ ᱵᱚᱛᱚᱞ ᱢᱮᱱᱟᱜᱼᱟ, ᱯᱷᱩᱞᱨᱤ ᱢᱮᱱᱟᱜᱼᱟ, ᱮᱱᱠᱟ ᱠᱚ ᱠᱟᱡᱽ ᱤᱫᱤᱭᱮᱫᱼᱟ᱾ ᱱᱟᱥᱮᱱᱟᱜ ᱮᱱᱟ ᱥᱮᱥ ᱢᱩᱪᱟᱹᱫ ᱮᱱᱛᱮᱝ ᱱᱮᱱᱟ ᱵᱚ ᱠᱟᱡᱽ ᱠᱚᱣᱟ ᱫᱚ ᱰᱤᱭᱟᱹᱝ ᱟᱯᱮ ᱪᱤᱱᱛᱟᱹᱝ ᱚᱲᱟᱜ ᱨᱮ ᱰᱤᱭᱟᱹᱝ ᱪᱟᱞᱟ ᱠᱟᱛᱮ ᱠᱚ ᱱᱩᱭ ᱛᱮᱱᱮ, ᱚᱸᱰᱮ ᱚᱲᱟᱜ ᱨᱮᱠᱚ ᱱᱩᱭ ᱛᱮᱱᱮ ᱪᱮᱱᱟᱜ ᱠᱚ ᱪᱤᱠᱟᱹᱭᱟ ᱠᱟᱜᱟᱱ ᱵᱩᱞᱤᱭᱟᱱ ᱛᱮᱠᱚ ᱜᱤᱛᱤᱡ ᱜᱟᱱᱚᱜᱼᱟ᱾ ᱚᱸᱰᱮ ᱱᱮᱱ ᱰᱤᱭᱟᱹᱝ ᱱᱩ ᱠᱟᱛᱮ ᱯᱩᱨᱟᱹ ᱥᱚᱢᱚᱭ ᱯᱩᱨᱟᱹ ᱤᱭᱟᱹ ᱛᱟᱦᱮᱱ ᱛᱮᱭᱟᱜ ᱫᱚ ᱠᱷᱮᱛᱤ ᱠᱟᱨᱚᱠ ᱢᱮᱱᱛᱮ ᱚᱸᱰᱮ ᱢᱤᱥᱮ ᱵᱚ ᱥᱚᱢᱡᱷᱟᱣ ᱩᱨᱟᱹ ᱠᱚᱣᱟ᱾ ᱱᱤᱝᱠᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱡᱟᱦᱟᱸ ᱫᱚ ᱱᱚᱰᱮ ᱢᱟ ᱡᱮᱛᱮ ᱟᱜᱼᱥᱟᱨ ᱠᱷᱚᱱ ᱮᱦᱚᱵ ᱠᱟᱛᱮᱫ ᱵᱩᱰᱤᱭᱟᱹ ᱫᱟᱛᱨᱚᱢ ᱮᱢᱟᱱ ᱛᱮᱢᱟᱱ ᱡᱮᱛᱮ ᱡᱤᱱᱤᱥ ᱢᱮᱱᱟᱜ ᱟᱠᱟᱫᱟ᱾ ᱱᱚᱝᱠᱟ ᱡᱮ ᱯᱚᱛᱟᱢ ᱯᱷᱟᱹᱥᱤ ᱠᱚᱦᱚᱸ ᱱᱚᱰᱮ ᱢᱮᱱᱟᱜ ᱟᱠᱟᱫᱟ, ᱡᱟᱦᱟᱸ ᱫᱚ ᱟᱵᱚ ᱥᱟᱫᱷᱟᱨᱚᱱᱚ ᱟᱵᱚ ᱡᱟᱦᱟᱸ ᱵᱚ ᱯᱚᱛᱟᱢ ᱯᱷᱟᱹᱥᱤ ᱠᱟᱛᱮᱫ ᱥᱮᱸᱫᱽᱨᱟ ᱠᱟᱛᱮᱫ ᱵᱚ ᱜᱚᱡᱮᱫ ᱠᱚ ᱛᱟᱦᱮᱸᱫ, ᱚᱱᱟ ᱠᱚᱦᱚᱸ ᱢᱮᱱᱟᱜ ᱟᱠᱟᱫᱟ᱾ ᱥᱟᱶᱛᱮ ᱱᱚᱰᱮ ᱥᱩᱱᱩᱢ ᱞᱮᱱᱟᱜ ᱡᱟᱦᱟᱸ ᱵᱚ ᱢᱮᱱᱮᱜᱼᱟ, ᱚᱱᱟ ᱦᱚᱸ ᱢᱮᱱᱟᱜ ᱟᱠᱟᱫ ᱜᱮᱭᱟ᱾ ᱟᱨᱦᱚᱸ ᱚᱱᱠᱟᱜᱮ ᱱᱚᱰᱮ ᱢᱮᱱᱟᱜ ᱟᱠᱟᱫ ᱟᱨ ᱢᱤᱫᱴᱟᱝ ᱨᱩᱢ ᱨᱮ, ᱡᱟᱦᱟᱸ ᱫᱚ ᱚᱲᱟᱜ ᱚᱠᱟ ᱞᱮᱠᱟ ᱛᱟᱦᱮᱱ ᱠᱟᱱᱟ, ᱥᱟᱱᱛᱟᱲ ᱠᱚᱣᱟᱜ ᱚᱲᱟᱜ ᱚᱠᱟ ᱞᱮᱠᱟ, ᱢᱩᱱᱰᱟ ᱠᱚᱣᱟᱜ ᱚᱲᱟᱜ ᱚᱠᱟ ᱞᱮᱠᱟ, ᱟᱨ ᱵᱟᱝᱢᱟ ᱦᱚᱲ ᱠᱚᱣᱟᱜ ᱚᱲᱟᱜ ᱚᱠᱟ ᱞᱮᱠᱟ, ᱵᱷᱩᱭᱟᱹ ᱠᱚᱣᱟᱜ ᱚᱲᱟᱜ ᱚᱠᱟ ᱞᱮᱠᱟ ᱢᱮᱱᱟᱜᱼᱟ, ᱚᱱᱟ ᱠᱚᱦᱚᱸ ᱵᱚᱱ ᱧᱮᱞ ᱫᱟᱲᱮᱭᱟᱜ ᱠᱟᱱ ᱜᱮᱭᱟ ᱦᱟᱱᱟ ᱨᱩᱢ ᱨᱮ ᱡᱟᱦᱟᱸ ᱢᱮᱱᱟᱜ ᱟᱠᱟᱫᱟ᱾ ᱟᱨ ᱟᱨᱦᱚᱸ ᱵᱚ ᱠᱩᱞᱤ ᱠᱤᱱᱟ ᱫᱚ ᱱᱚᱰᱮ ᱡᱟᱦᱟᱸᱭ ᱠᱚ ᱢᱟᱱᱮ ᱡᱟᱦᱟᱸ ᱴᱨᱮᱱᱤᱝ ᱯᱮ ᱮᱢᱟ ᱠᱚ ᱠᱟᱱᱟ, ᱱᱩᱠᱩ ᱚᱝᱜᱚᱱᱵᱟᱲᱤ ᱴᱤᱪᱟᱨ ᱠᱚᱜᱮ ᱪᱮ ᱟᱨ ᱚᱠᱚᱭ ᱠᱚ ᱴᱨᱮᱱᱤᱝ ᱠᱚ ᱮᱢᱟ ᱠᱚ ᱠᱟᱱᱟ, ᱪᱮ ᱟᱨ ᱱᱚᱰᱮ ᱚᱠᱚᱭ ᱚᱠᱚᱭ ᱠᱚ ᱦᱤᱡᱩᱜ ᱠᱟᱱᱟ ᱱᱚᱣᱟ ᱧᱮᱧᱮᱞ ᱵᱟᱠᱷᱨᱟ? ᱱᱮᱱᱟ ᱫᱚ ᱠᱟᱡᱽᱠᱮ ᱫᱚ ᱥᱚᱵᱮᱱ ᱦᱚᱸ ᱡᱟ ᱥᱚᱵᱮᱱ ᱫᱤᱱ ᱠᱷᱚᱞᱟᱣ ᱛᱟᱦᱮᱱᱟ᱾ ᱚᱠᱚᱱ ᱢᱩᱥᱤᱝ ᱜᱚᱵᱷᱢᱮᱱᱴ ᱣᱟᱨᱠᱤᱝ ᱰᱮ ᱛᱟᱦᱮᱱ ᱛᱟᱦᱮᱱᱟ, ᱥᱚᱵᱮᱱ ᱢᱩᱥᱤᱝ 10 ᱵᱟᱡᱮ ᱛᱮ 1 ᱵᱟᱡᱮ, 4 ᱵᱟᱡᱮ 6 ᱵᱟᱡᱮ ᱠᱮ ᱠᱷᱚᱞᱟᱣ ᱛᱟᱦᱮᱱᱟ᱾ ᱱᱮᱱ ᱥᱚᱵᱮᱱ ᱦᱚᱸ ᱦᱤᱡᱩᱜ ᱤᱭᱟᱹᱱ ᱛᱮᱵᱚᱱ ᱧᱮᱞ ᱫᱟᱲᱮᱭᱟᱜᱼᱟ᱾ ᱱᱮᱞ ᱠᱮᱛᱮ ᱟᱵᱚ ᱚᱠᱚᱱᱟᱜ ᱟᱲᱚᱜ ᱛᱟᱱ ᱛᱮ ᱮᱱᱟ ᱱᱮᱞ ᱠᱮᱛᱮ ᱚᱸᱰᱮ ᱢᱩᱥᱤᱝ ᱵᱚ ᱵᱟᱹᱱᱤ ᱞᱮᱠᱟ ᱵᱚ ᱩᱲᱩᱜ ᱪᱤᱨᱜᱟᱹᱞ ᱫᱟᱲᱮᱭᱟᱜᱼᱟ ᱪᱮ ᱱᱮᱱᱟ ᱟᱞᱮᱭᱟᱜ ᱛᱟᱭ ᱠᱟᱱᱟ, ᱱᱮᱱᱟ ᱟᱲᱚᱜ ᱛᱟᱭ ᱠᱟᱱᱟ, ᱱᱟ ᱥᱩᱭᱮ ᱥᱩᱭᱮ ᱛᱮ ᱚᱸᱰᱮ ᱢᱤᱥᱮ ᱨᱮ ᱱᱮᱱᱟ ᱫᱚᱞᱮ ᱱᱮᱞ ᱩᱨᱟᱹᱭ ᱛᱟᱱᱟ ᱢᱮᱱᱛᱮ᱾ ᱚᱸᱰᱮ ᱱᱮᱱ ᱨᱮ ᱚᱝᱜᱚᱱᱵᱟᱲᱤ ᱢᱟᱥᱴᱟᱨᱱᱤ ᱠᱚ ᱱᱮᱱ ᱚᱨᱩᱬᱤᱢᱟ ᱴᱨᱮᱱᱤᱝ ᱥᱴᱟᱨᱴ, ᱟᱭᱟᱨ ᱢᱮᱰᱚ ᱥᱮᱥᱚᱱ ᱪᱟᱵᱟᱭᱮᱱᱟ᱾ ᱱᱮᱠᱥᱴ ᱥᱮᱥᱚᱱ ᱚᱸᱰᱮ ᱢᱮᱰᱚ ᱦᱤᱡᱩᱜᱼᱟ᱾ ᱮᱱᱦᱤᱞᱳᱜ ᱛᱮ MLE master ᱠᱚᱣᱟᱜ ᱴᱨᱮᱱᱤᱝ ᱱᱮᱱ ᱨᱮ ᱦᱚᱵᱟᱣ ᱛᱟᱱᱟ᱾ ᱮᱱᱛᱮ ᱥᱟᱱᱤᱝ ᱠᱚᱭ ᱛᱚᱠᱷᱚᱱ ᱠᱚ ᱦᱤᱡᱩᱜ ᱛᱟᱱᱟ ᱠᱚ ᱚᱱᱟ ᱮᱠᱥᱯᱟᱨᱴ ᱵᱷᱤᱡᱤᱴ ᱞᱟᱹᱜᱤᱫ, ᱵᱚᱦᱩᱵᱷᱟᱥᱤ ᱥᱤᱠᱠᱷᱟ ᱠᱟᱨᱡᱚᱠᱨᱚᱢ ᱞᱟᱹᱜᱤᱫ, ᱜᱚᱵᱮᱥᱚᱱᱟ ᱞᱟᱹᱜᱤᱫ ᱚᱠᱚᱱ ᱠᱚ ᱦᱤᱡᱩᱜ ᱛᱟᱱᱟ ᱠᱚ, ᱱᱮᱛᱟᱨ ᱨᱮ ᱞᱮ ᱴᱨᱮᱱᱤᱝ ᱩᱨᱟᱹᱭ ᱟᱠᱚ ᱛᱟᱱᱟ᱾ ᱟᱪᱪᱷᱟ, ᱢᱩᱪᱟᱹᱫ ᱨᱮ ᱪᱤᱱᱟᱹᱜ ᱵᱤᱱ ᱠᱟᱡᱤ ᱠᱚ ᱫᱚᱨᱥᱚᱠ ᱠᱚ? ᱱᱮᱱ ᱟᱵᱮᱱᱟᱜ ᱪᱮᱱᱮᱞ ᱢᱟᱫᱽᱫᱷᱚᱢ ᱛᱮ ᱞᱤᱧ ᱱᱮᱞ ᱛᱟᱱ ᱠᱚ ᱥᱟᱵᱮᱱ ᱦᱚᱸ ᱞᱤᱧ ᱟᱨᱫᱟᱥ ᱠᱚᱣᱟ, ᱪᱤᱢᱟᱨ ᱦᱤᱡᱩᱜ ᱯᱮ᱾ ᱚᱱᱟ ᱱᱮᱱ ᱟᱵᱚ ᱡᱚ ᱡᱚᱱᱚᱡᱟᱛᱤ ᱥᱟᱫᱷᱚᱱᱟ ᱠᱮᱱᱫᱨᱚ ᱢᱮᱱᱟᱜᱼᱟ, ᱥᱚᱵᱮᱱ ᱦᱚ ᱦᱚ ᱦᱤᱡᱩᱜ ᱯᱮ, ᱠᱮᱣᱚᱱᱡᱷᱚᱨ ᱦᱤᱡᱩᱜ ᱮᱱ ᱨᱮ, ᱱᱮᱱᱟ ᱠᱮᱣᱚᱱᱡᱷᱚᱨ ᱠᱟᱲᱤ ᱯᱟᱹᱲᱤ ᱡᱟᱯᱟᱜ ᱨᱮ ᱢᱮᱱᱟᱜ ᱡᱟᱱᱛᱮᱝ ᱯᱚᱨᱚᱵᱽ ᱯᱩᱱᱟᱹᱭ ᱠᱮ ᱤᱭᱩ ᱛᱮᱱᱮ, ᱮᱱᱛᱮᱝ ᱦᱤᱡᱩᱜ ᱯᱮ, ᱱᱮᱱ ᱟᱵᱚ ᱥᱚᱝᱥᱠᱨᱤᱛᱤ ᱯᱚᱨᱚᱢᱯᱚᱨᱟ ᱨᱮᱭᱟᱜ ᱡᱚ ᱟᱹᱫᱤᱵᱟᱹᱥᱤ ᱥᱤᱠᱠᱷᱟ ᱥᱟᱫᱷᱚᱱ ᱠᱮᱱᱫᱨᱚ ᱢᱮᱱᱟᱜᱼᱟ, ᱦᱤᱡᱩᱜ ᱮᱱᱛᱮ ᱦᱚᱱᱚᱨ ᱟᱹᱛᱩ ᱛᱮ ᱥᱮᱱᱚᱜ ᱯᱮ᱾ ᱟᱹᱞᱤᱧ ᱱᱤᱭᱟᱹ ᱞᱤᱧ ᱠᱟᱡᱤᱭᱮ᱾ ᱮᱥᱩ ᱮᱥᱩ ᱵᱤᱛᱤᱢ᱾ ᱛᱚ ᱧᱮᱧᱮᱞ ᱠᱟᱱ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨ ᱦᱚᱲ ᱦᱚᱸᱠᱚ ᱵᱟᱲᱟᱭ ᱫᱟᱲᱮᱭᱟᱜ ᱢᱟ᱾ ᱥᱟᱶᱛᱮ ᱟᱵᱚᱣᱟᱜ ᱡᱟᱦᱟᱸ ᱥᱚᱝᱥᱠᱨᱤᱛᱤ ᱯᱚᱨᱚᱢᱯᱚᱨᱟ ᱨᱮᱱᱟᱜ ᱡᱤᱱᱤᱥ ᱪᱮ ᱚᱲᱟᱜ ᱠᱚᱨᱮ ᱟᱢ ᱛᱚᱨ ᱯᱮᱨ ᱡᱟᱦᱟᱸ ᱵᱚ ᱫᱚᱦᱚᱭᱮᱜᱼᱟ, ᱡᱟᱦᱟᱸ ᱵᱚ ᱤᱭᱩᱡᱮᱜᱼᱟ, ᱵᱤᱸᱰᱤ ᱠᱷᱚᱱ ᱮᱦᱚᱵ ᱠᱟᱛᱮ ᱴᱩᱠᱩᱡ ᱮᱢᱟᱱᱟᱜ ᱠᱚ, ᱡᱮᱛᱮᱭᱟᱜ ᱱᱚᱰᱮ ᱢᱮᱱᱟᱜ ᱟᱠᱟᱫ, ᱡᱟᱦᱟᱸ ᱵᱟᱹᱭ ᱵᱟᱹᱭ ᱛᱮ ᱟᱵᱚ ᱵᱷᱤᱛᱤᱨ ᱠᱷᱚᱱ ᱟᱫᱚᱜ ᱠᱟᱱᱟ, ᱡᱟᱦᱟᱸ ᱵᱟᱝ ᱵᱚ ᱵᱟᱲᱟᱭ ᱫᱟᱲᱮᱭᱟᱜ ᱠᱟᱱᱟ, ᱱᱚᱰᱮ ᱡᱩᱫᱤ ᱦᱮᱡ ᱠᱟᱛᱮ ᱵᱚ ᱧᱮᱞ ᱠᱷᱟᱱ ᱫᱚᱵᱚ ᱵᱟᱲᱟᱭ ᱫᱟᱲᱮᱭᱟᱜᱼᱟ ᱟᱵᱚᱣᱟᱜ ᱢᱤᱫᱴᱟᱝ ᱱᱚᱣᱟ ᱡᱤᱱᱤᱥ ᱛᱟᱦᱮᱸ ᱠᱟᱱᱟ ᱢᱮᱱ ᱠᱟᱛᱮ᱾ ᱛᱚ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾